ᱮ ᱢᱟᱭᱟ, ᱠᱳᱨᱳᱱᱟ ᱯᱮᱥᱮᱱᱴ ᱠᱟᱱᱟᱭ ᱭᱟ᱾ ᱟᱨ ᱛᱮᱦᱮᱧ ᱠᱟᱱᱟ 12 ᱛᱟᱹᱨᱤᱠᱷ, ᱟᱨ ᱴᱟᱭᱤᱢ ᱦᱩᱭᱩᱜ ᱠᱟᱱᱟ 9:20᱾ ᱟᱨ ᱛᱮᱦᱮᱧ ᱫᱚ ᱠᱟᱹᱡ ᱵᱟᱹᱫᱽ ᱥᱮᱱ ᱪᱟᱞᱟᱜ ᱦᱩᱭᱩᱜᱼᱟ, ᱪᱤᱠᱟᱹᱛᱮ ᱟᱞᱮ ᱡᱟᱦᱟᱸ ᱵᱟᱹᱫᱽ ᱨᱮ ᱦᱩᱲᱩ ᱞᱮ ᱤᱨ ᱟᱠᱟᱫ, ᱛᱚ ᱚᱱᱟᱜᱮ ᱠᱟᱹᱡ ᱛᱚᱞ ᱵᱟᱲᱟ ᱦᱩᱭᱩᱜᱼᱟ᱾ ᱡᱚᱛᱚ ᱦᱚᱲ ᱠᱚ ᱪᱟᱞᱟᱣ ᱪᱟᱵᱟ ᱟᱠᱟᱱᱟ, ᱤᱧ ᱵᱟᱹᱠᱤ ᱢᱤᱱᱟᱹᱧᱟ᱾ ᱪᱤᱠᱟᱹᱛᱮ ᱵᱩᱰᱷᱤ ᱫᱚ ᱪᱟᱞᱟᱣ ᱞᱮᱱ ᱛᱟᱦᱮᱱᱟ ᱩᱱᱤ ᱢᱮᱨᱚᱢ ᱟᱹᱜᱩ᱾ ᱛᱮᱦᱮᱧ ᱵᱷᱟᱸᱰᱟᱱ ᱚᱲᱟᱜ ᱦᱚᱸ ᱪᱟᱞᱟᱣ ᱦᱩᱭᱩᱜᱼᱟ ᱥᱮᱠᱮᱱᱰ ᱦᱟᱯ ᱨᱮ ᱦᱟᱸᱜ᱾ ᱛᱚ ᱩᱱᱤ ᱢᱮᱨᱚᱢ ᱱᱤᱛᱚᱜ ᱱᱟᱜᱮ ᱟᱹᱜᱩᱭ ᱠᱟᱱᱟ, ᱛᱚ ᱱᱤᱛᱚᱜ ᱤᱧ ᱪᱟᱞᱟᱜᱼᱟ᱾ ᱟᱨ ᱠᱤᱪᱷᱩᱜᱟᱱ ᱥᱟᱢᱟᱱ ᱠᱚᱦᱚᱸ ᱤᱫᱤ ᱦᱩᱭᱩᱜᱼᱟ᱾ ᱟᱨ ᱱᱚᱜᱼᱚᱭ ᱛᱟᱦᱮᱱ ᱩᱱᱤ ᱢᱮᱨᱚᱢ, ᱱᱩᱭ ᱜᱮ 3000 ᱴᱟᱠᱟ, 4000 ᱠᱚ ᱞᱟᱹᱭᱮᱫ ᱛᱟᱦᱮᱱᱟ, ᱞᱮᱠᱤᱱ 1000 ᱰᱤᱥᱠᱟᱣᱩᱱᱴ ᱠᱟᱛᱮᱫ 3000 ᱛᱮᱠᱚ ᱮᱢ ᱠᱟᱱᱟ᱾ ᱞᱟᱦᱟ ᱨᱮᱠᱚ ᱥᱟᱢᱵᱟᱣ ᱠᱟᱛᱤᱧᱟ ᱵᱟᱹᱴᱤ ᱛᱷᱟᱹᱨᱤ ᱠᱚ, ᱞᱟᱹᱭ ᱟᱠᱚ ᱵᱟᱠᱷᱟᱱᱮᱢ ᱦᱤᱲᱤᱧ ᱜᱮᱭᱟ ᱟᱢ ᱫᱚ, ᱚᱱᱟ ᱠᱷᱟᱹᱛᱤᱨ ᱜᱮ᱾ ᱟᱨ ᱟᱪᱪᱷᱟ, ᱛᱤᱱᱟᱹᱜ ᱢᱮᱱᱟᱜᱼᱟ ᱯᱮᱴᱨᱳᱞ ᱠᱚ? ᱢᱟᱱᱮ ᱵᱟᱨᱭᱟ ᱭᱟ ᱯᱷᱤᱨ ᱯᱮᱭᱟ, ᱯᱩᱱᱭᱟ ᱫᱚ ᱵᱟᱹᱱᱩᱜ ᱜᱮᱭᱟ ᱦᱟᱸᱜ᱾ ᱱᱩᱭ ᱱᱤᱛᱚᱜ ᱜᱟᱹᱰᱤ ᱞᱟᱛᱟᱨ ᱨᱮ ᱛᱟᱦᱮᱸ ᱠᱟᱱᱟ, ᱱᱤᱛᱚᱜ ᱧᱮᱞ ᱜᱮ ᱵᱟᱹᱧ ᱧᱮᱞ ᱟᱠᱟᱫᱮᱭᱟ᱾ ᱚ, ᱨᱟᱹᱜᱤᱜᱼᱟᱭ ᱵᱟᱠᱷᱟᱱ ᱦᱟᱸᱜ᱾ ᱮ, ᱛᱷᱟᱹᱴ, ᱛᱷᱟᱹᱴ᱾ ᱚᱠᱚᱭ ᱠᱟᱱᱟᱭ ᱱᱩᱭ ᱫᱚ? ᱱᱩᱭ ᱫᱚ ᱵᱟᱝ᱾ ᱦᱟᱹᱴ! ᱦᱟᱹᱴ! ᱚᱠᱚᱭ ᱠᱟᱱᱟᱭ ᱛᱚᱵᱮ ᱱᱩᱭ ᱫᱚ? ᱱᱩᱭ ᱢᱟ ᱜᱮᱨᱮ ᱠᱟᱱᱟ, ᱱᱩᱭ ᱫᱚ ᱵᱟᱝ ᱠᱟᱱᱟᱭ᱾ ᱠᱟᱴᱟ ᱨᱮ ᱵᱟᱡᱟᱣ ᱠᱟᱱᱟ ᱭᱟᱨ᱾ ᱚᱠᱟᱨᱮᱢ ᱫᱚᱦᱚ ᱜᱤᱰᱤᱭᱮᱭᱟ ᱱᱩᱭ ᱦᱚᱸ? ᱱᱚᱰᱮ ᱵᱟᱨᱭᱟ ᱢᱮᱱᱟᱜ ᱠᱤᱱᱟ᱾ ᱱᱩᱭ ᱨᱮᱱ ᱠᱟᱱᱟ ᱠᱚ ᱥᱮ ᱵᱟᱝ ᱠᱟᱱᱟ ᱠᱚ? ᱯᱟᱞᱮᱫ ᱱᱩᱭ ᱨᱮᱱ ᱠᱟᱱᱟ ᱠᱚ᱾ ᱥᱮᱬᱟ ᱜᱮᱭᱟ ᱠᱚ, ᱱᱩᱠᱩ ᱨᱮᱱ ᱫᱚ ᱠᱟᱹᱴᱤᱡ ᱜᱮᱭᱟ ᱠᱚ, ᱱᱩᱭ ᱨᱮᱱ ᱫᱚ ᱵᱟᱝ ᱠᱟᱱᱟ ᱠᱚ᱾ ᱩᱱᱤ ᱨᱮᱱ ᱦᱚᱸ ᱛᱚ ᱠᱟᱹᱡ ᱦᱩᱰᱤᱧ ᱠᱚ ᱧᱮᱞᱚᱜ ᱠᱟᱱᱟ᱾ ᱱᱚᱛᱮ ᱨᱮᱜᱮᱧ ᱫᱚᱦᱚ ᱠᱟᱭ ᱠᱟᱱᱟ᱾ ᱟᱨ ᱱᱚᱰᱮ ᱢᱤᱫᱴᱟᱝ ᱥᱤᱢ ᱢᱮᱱᱟᱜᱼᱟ, ᱩᱱᱤ ᱚᱠᱚᱭ ᱠᱟᱱᱟᱭ? ᱧᱮᱞᱮ ᱢᱮᱥᱮ ᱠᱟᱹᱡ, ᱧᱮᱞᱮ ᱢᱮᱥᱮ ᱚᱠᱚᱭ ᱠᱟᱱᱟᱭ? ᱜᱮᱨᱮ ᱠᱟᱱᱟ ᱠᱚ ᱫᱚᱢᱮ, ᱦᱩᱰᱤᱧ ᱦᱩᱰᱤᱧᱤᱡ ᱠᱟᱱᱟᱭ᱾ ᱚᱸᱰᱮ ᱱᱩᱭ ᱫᱚ ᱵᱟᱝ ᱜᱮ, ᱱᱩᱭ ᱫᱚ ᱠᱟᱹᱡ ᱥᱮᱬᱟ ᱧᱚᱜ ᱜᱮ ᱫᱚ᱾ ᱩᱱᱤ, ᱩᱱᱤ ᱫᱷᱟᱨᱟ, ᱩᱱᱤ, ᱩᱱᱤ᱾ ᱪᱤᱠᱟᱹ ᱟᱠᱟᱱᱟᱭ ᱡᱮ ᱵᱟᱵᱟ? ᱩᱱᱤ ᱡᱟᱸᱜᱟ ᱨᱮ ᱪᱤᱠᱟᱹ ᱟᱠᱟᱱ ᱛᱟᱭ ᱪᱚ, ᱟᱫᱚ ᱚᱠᱟᱨᱤᱧ ᱫᱚᱦᱚᱭᱟ? ᱦᱟᱹᱱᱤ ᱯᱟᱪᱮ᱾ ᱩᱱᱤ ᱫᱚ ᱵᱟᱝ ᱠᱟᱱᱟ ᱵᱟᱠᱷᱟᱡ᱾ ᱫᱮ, ᱤᱫᱤ ᱜᱮᱞᱟᱭ ᱢᱮ᱾ ᱱᱚᱣᱟᱴᱟᱜ ᱦᱚᱸ ᱤᱫᱤ ᱛᱚᱨᱟ ᱦᱩᱭᱩᱜᱼᱟ᱾ ᱚᱠᱟᱨᱤᱧ ᱞᱟᱫᱮᱭᱟ? ᱯᱟᱹᱪᱷᱞᱟᱹ ᱨᱮᱫᱚ ᱵᱟᱝ, ᱞᱟᱦᱟ ᱨᱮᱜᱮ ᱞᱟᱫᱮ ᱦᱩᱭᱩᱜᱼᱟ᱾ ᱱᱚᱣᱟ ᱨᱮᱫᱚ ᱠᱷᱟᱹᱞᱤ ᱵᱟᱹᱴᱤ ᱛᱷᱟᱹᱨᱤ ᱢᱮᱱᱟᱜᱼᱟ᱾ ᱱᱤᱛᱚᱜ ᱫᱚ ᱟᱵᱚ ᱫᱤᱥᱚᱢ ᱨᱮᱱ ᱦᱚᱲ ᱫᱚ ᱟᱹᱰᱤᱛᱮᱫ ᱱᱤᱛᱚᱜ ᱵᱟᱹᱫᱽ ᱨᱮᱠᱚ ᱛᱟᱦᱮᱱᱟ, ᱚᱲᱟᱜ ᱨᱮ ᱟᱹᱰᱤ ᱠᱚᱢ ᱜᱮ᱾ ᱪᱤᱠᱟᱹᱛᱮ ᱵᱟᱹᱫᱽ ᱨᱮ ᱠᱟᱹᱢᱤ ᱜᱮ ᱱᱩᱱᱟᱹᱜ ᱡᱟᱹᱥᱛᱤ ᱢᱮᱱᱟᱜᱼᱟ ᱠᱤ᱾ ᱛᱮᱦᱮᱧ ᱢᱟ ᱚᱠᱟ ᱥᱮᱫ ᱨᱮᱠᱚ ᱛᱚᱞ ᱞᱮᱫᱟ, ᱧᱮᱧᱟᱢ ᱦᱚᱸ ᱵᱟᱹᱧ ᱧᱟᱢᱮᱫ ᱠᱚᱣᱟ᱾ ᱟᱨ ᱠᱚᱸᱜ ᱥᱮ ᱱᱚᱰᱮ ᱟᱹᱰᱤ ᱡᱟᱹᱥᱛᱤ ᱢᱮᱱᱟᱜ ᱠᱚᱣᱟ᱾ ᱱᱮᱛᱟᱨ ᱫᱚ ᱠᱚᱸᱜ ᱠᱚ ᱜᱚᱡᱮᱫ ᱠᱚᱣᱟ ᱥᱮ ᱵᱟᱝ, ᱤᱧ ᱫᱚ ᱵᱟᱹᱧ ᱞᱟᱹᱭ ᱠᱮᱭᱟ, ᱞᱮᱠᱤᱱ ᱩᱱᱫᱤᱱ ᱢᱟ ᱟᱹᱰᱤ ᱡᱳᱨ ᱠᱚᱸᱜ ᱜᱚᱡ ᱠᱟᱛᱮ ᱠᱚ ᱡᱚᱢ ᱠᱚ ᱛᱟᱦᱮᱱᱟ᱾ ᱟᱨ ᱱᱚᱰᱮᱱᱟᱜ ᱦᱚᱨ ᱥᱮᱫ ᱠᱷᱟᱹᱞᱤ ᱫᱟᱜ ᱟᱨ ᱫᱟᱜ ᱢᱮᱱᱟᱜᱼᱟ, ᱪᱟᱞᱟᱣ ᱦᱚᱸ ᱟᱹᱲᱤᱥ ᱜᱮᱢ ᱵᱩᱡᱷᱟᱹᱣᱟ᱾ ᱩᱰᱟᱹᱜ ᱠᱟᱱᱟ ᱠᱚ, ᱟᱹᱰᱤ ᱢᱚᱥᱛ ᱠᱚ ᱧᱮᱞᱚᱜ ᱠᱟᱱᱟ ᱞᱮᱠᱤᱱ᱾ ᱚᱱᱟ ᱛᱟᱞᱮ ᱫᱟᱨᱮ ᱯᱟᱹᱪᱷᱞᱟᱹ ᱥᱮᱱ ᱨᱮᱠᱚ ᱛᱚᱞ ᱮᱫᱟ ᱵᱟᱠᱷᱟᱡ᱾ ᱨᱮᱭᱟᱲ ᱜᱮᱭᱟ, ᱳ ᱵᱟᱯ ᱨᱮ, ᱫᱟᱜ ᱫᱚ ᱨᱮᱭᱟᱲ ᱜᱮᱭᱟ, ᱠᱟᱹᱡ ᱫᱚ ᱵᱟᱝᱟ, ᱵᱮᱥᱤ ᱜᱮ ᱨᱮᱭᱟᱲᱟ᱾ ᱟᱨ ᱫᱟᱜ ᱨᱮᱥᱮ ᱱᱚᱰᱮ ᱧᱮᱞ ᱧᱮᱞ ᱛᱮ ᱛᱟᱲᱟᱢ ᱫᱚᱨᱠᱟᱨ, ᱪᱤᱠᱟᱹᱛᱮ ᱰᱷᱚᱸᱲ ᱠᱚᱠᱚ ᱛᱟᱦᱮᱱ ᱜᱮᱭᱟ᱾ ᱚᱱᱠᱟ ᱵᱟᱹᱦᱩᱭ ᱞᱟᱹᱭᱟ, ᱤᱧ ᱢᱟ ᱵᱟᱹᱧ ᱧᱟᱢ ᱵᱟᱲᱟ ᱟᱠᱟᱫ ᱠᱚᱣᱟ ᱟᱨ ᱵᱟᱹᱧ ᱧᱟᱢ ᱵᱟᱲᱟ ᱠᱚᱢᱟ᱾ ᱱᱚᱣᱟᱴᱟᱜ ᱵᱟᱹᱫᱽ ᱫᱚᱠᱚ ᱤᱨ ᱪᱟᱵᱟ ᱠᱮᱜᱼᱟ, ᱛᱚᱞ ᱪᱟᱵᱟ ᱠᱮᱜᱼᱟ ᱠᱚ᱾ ᱦᱟᱱᱟ ᱫᱷᱟᱨᱮᱱᱟᱜ ᱜᱮ ᱵᱟᱹᱠᱤ ᱢᱮᱱᱟᱜᱼᱟ ᱯᱟᱞᱮᱫ᱾ ᱟᱨ ᱱᱚᱰᱮ ᱦᱚᱸ ᱱᱩᱱᱟᱹᱜ ᱞᱟᱴᱟ ᱟᱠᱟᱱᱟ ᱥᱮ, ᱛᱟᱲᱟᱢ ᱵᱟᱝ ᱥᱟᱱᱟ ᱯᱮᱭᱟ᱾ ᱦᱳᱭ, ᱞᱟᱴᱟ᱾ ᱱᱚᱣᱟᱴᱟᱜ ᱦᱚᱸᱠᱚ ᱛᱚᱞ ᱦᱩᱭ ᱠᱮᱜᱼᱟ᱾ ᱦᱳᱭ᱾ ᱪᱮᱫ ᱡᱮᱴᱮ ᱜᱮᱢ ᱧᱮᱞᱮ ᱠᱟᱱᱟ? ᱱᱩᱭ ᱛᱤᱱᱟᱹᱜ ᱡᱮᱴᱮ ᱠᱟᱱᱟ ᱱᱩᱭ ᱜᱮ? ᱮ ᱢᱟᱭᱟ, ᱠᱳᱨᱳᱱᱟ ᱯᱮᱥᱮᱱᱴ ᱠᱟᱱᱟᱭ ᱭᱟ᱾ ᱠᱳᱨᱳᱱᱟ ᱯᱮᱥᱮᱱᱴ ᱮᱢ ᱟᱹᱜᱩ ᱟᱠᱟᱫᱮᱭᱟ ᱱᱩᱭ ᱢᱟ᱾ ᱟᱹᱰᱤ ᱞᱚᱜᱚᱱ ᱜᱮ ᱡᱚᱭᱮᱱᱟ ᱟᱨ ᱤᱧ ᱫᱚ ᱛᱚᱞ ᱦᱚᱸ ᱵᱟᱹᱧ ᱛᱚᱞ ᱞᱮᱫᱼᱟ ᱱᱤᱭᱟᱹ ᱫᱷᱟᱣ ᱫᱚ, ᱡᱚᱵᱠᱤ ᱵᱟᱭ ᱛᱚᱞ ᱥᱟᱱᱟ ᱞᱤᱫᱤᱧᱟ᱾ ᱟᱹᱲᱥᱟᱹ ᱫᱷᱟᱨᱟ ᱜᱤᱧ ᱵᱩᱡᱷᱟᱹᱣ ᱠᱮᱜᱼᱟ᱾ ᱴᱷᱤᱠ ᱜᱮᱭᱟ, ᱟᱨ ᱢᱤᱫ ᱫᱷᱟᱣ ᱨᱮ ᱞᱮᱠᱤᱱ ᱜᱚᱜ ᱫᱚ ᱠᱚᱢᱯᱟᱞᱥᱟᱨᱤ ᱜᱚᱜ ᱦᱩᱭᱩᱜ ᱜᱮᱭᱟ ᱦᱟᱸᱜ, ᱵᱟᱠᱷᱟᱱ ᱟᱹᱰᱤ ᱦᱚᱲ ᱟᱹᱰᱤ ᱡᱳᱨ ᱜᱮᱠᱚ ᱟᱹᱲᱤᱥᱚᱜᱼᱟ ᱚᱲᱟᱜ ᱦᱚᱲ ᱦᱟᱸᱜ᱾ ᱚᱱᱟ ᱫᱚ ᱜᱟᱯᱟ ᱭᱟ ᱯᱷᱤᱨ ᱢᱮᱭᱟᱝ ᱞᱮ ᱨᱟᱠᱟᱵᱟ ᱦᱟᱸᱜ᱾ ᱦᱮᱡ ᱦᱩᱭᱱᱟ, ᱱᱤᱛᱚᱜ ᱛᱩᱯᱩ ᱵᱟᱲᱟ ᱦᱩᱭᱩᱜᱼᱟ᱾ ᱟᱨ ᱪᱟᱞᱟᱣ ᱦᱩᱭᱩᱜᱼᱟ ᱦᱟᱸᱜ ᱠᱟᱱᱛᱟᱡᱩᱲᱤ ᱥᱮᱱ, ᱤᱧ ᱡᱷᱤ ᱛᱟᱠᱚ ᱚᱲᱟᱜ, ᱪᱤᱠᱟᱹᱛᱮ ᱚᱸᱰᱮ ᱠᱚ ᱵᱷᱟᱸᱰᱟᱱᱚᱜ ᱠᱟᱱᱟ ᱠᱚ ᱚᱸᱰᱮ ᱛᱮᱦᱮᱧ ᱦᱟᱸᱜ᱾ ᱪᱟᱞᱟᱜ ᱞᱟᱦᱟ ᱨᱮ ᱢᱤᱫᱴᱟᱝ ᱠᱟᱹᱢᱤ ᱦᱩᱭᱩᱜᱼᱟ, ᱱᱚᱣᱟ ᱜᱟᱹᱰᱤ ᱥᱮ ᱟᱹᱰᱤ ᱫᱤᱱ ᱠᱷᱚᱱ ᱥᱟᱯᱷᱟ ᱜᱮ ᱵᱟᱭ ᱥᱟᱯᱷᱟ ᱦᱩᱭ ᱠᱟᱱᱟ, ᱛᱚ ᱢᱚᱱᱮ ᱦᱩᱭᱱᱟ ᱛᱮᱦᱮᱧ ᱫᱚ ᱠᱟᱹᱡ ᱯᱟᱨᱪᱷᱟ ᱠᱟᱛᱮ ᱪᱟᱞᱟᱣ ᱧᱚᱜ ᱦᱩᱭᱩᱜᱼᱟ, ᱜᱟᱹᱰᱤ ᱠᱟᱹᱡ ᱥᱟᱯᱷᱟ ᱧᱚᱜ ᱦᱩᱭᱩᱜᱼᱟ᱾ ᱮᱱᱟ ᱛᱤᱱᱟᱹᱜ ᱟᱢ ᱫᱚᱢ ᱵᱮᱱᱟᱣᱟ? ᱪᱮᱫ ᱠᱚ ᱞᱟᱹᱭᱟ? ᱦᱳᱭ, ᱪᱷᱚᱴ᱾ ᱡᱟᱦᱟᱸᱛᱮ ᱦᱩᱲᱩ ᱠᱚᱵᱚᱱ ᱛᱚᱞᱟ ᱥᱮ? ᱦᱩᱲᱩ ᱠᱚᱵᱚᱱ ᱛᱚᱞᱟ ᱡᱟᱦᱟᱸᱛᱮ᱾ ᱱᱚᱣᱟ ᱜᱟᱹᱰᱤ ᱨᱮ ᱢᱤᱫᱴᱟᱝ ᱠᱷᱟᱨᱟᱯ ᱟᱫᱚᱛ ᱱᱚᱣᱟ ᱢᱮᱱᱟᱜᱼᱟ ᱠᱤ ᱡᱩᱫᱤᱢ ᱞᱚᱦᱚᱫᱟ ᱥᱮ ᱞᱚᱜᱚᱱ ᱵᱟᱝ ᱥᱴᱟᱨᱴᱚᱜᱼᱟ ᱱᱤᱛᱚᱜ ᱦᱟᱸᱜ᱾ ᱚᱱᱟᱛᱮ ᱞᱤᱧ ᱢᱚᱱᱮ ᱠᱮᱜᱼᱟ ᱚᱱᱛᱮ ᱥᱤᱛᱩᱝ ᱨᱤᱧ ᱛᱟᱥᱮ ᱦᱟᱛᱟᱲ ᱠᱟᱜᱼᱟ, ᱛᱟᱠᱤ ᱠᱟᱹᱡ ᱨᱮᱦᱚᱸ ᱨᱚᱦᱚᱲ ᱧᱚᱜᱚᱜ ᱢᱟ᱾ ᱛᱮ ᱫᱚᱧ ᱵᱟᱲᱟᱭ ᱜᱮᱭᱟ, ᱦᱟᱱᱟ ᱫᱷᱟᱣ ᱦᱚᱸ ᱚᱱᱠᱟ ᱫᱷᱳᱠᱟ ᱦᱩᱭ ᱠᱟᱱ ᱜᱮᱭᱟ᱾ ᱢᱮᱱᱫᱟᱹᱧ ᱟᱹᱨᱩᱵ ᱯᱟᱨᱪᱷᱟ ᱠᱮᱫ, ᱤᱱᱟᱹ ᱯᱚᱨᱮ ᱥᱴᱟᱨᱴ ᱨᱮᱭᱟᱜ ᱧᱩᱛᱩᱢ ᱜᱮ ᱵᱟᱝ, ᱠᱤᱠ ᱛᱮ ᱵᱟᱝ ᱥᱴᱟᱨᱴᱚᱜᱼᱟ, ᱥᱮᱞᱯᱷ ᱛᱮ ᱵᱟᱝ ᱥᱴᱟᱨᱴᱚᱜᱼᱟ᱾ ᱩᱱᱟᱹᱜ ᱥᱟᱵᱚᱱ ᱟᱛᱮ ᱫᱚ ᱵᱟᱭ ᱥᱟᱯᱷᱟ ᱦᱩᱭ ᱠᱟᱱᱟ, ᱠᱷᱟᱹᱞᱤ ᱫᱟᱜ ᱜᱮ ᱯᱷᱟᱹᱪᱠᱟᱹᱨ ᱦᱩᱭ ᱠᱟᱱᱟ᱾ ᱴᱷᱤᱠ ᱜᱮᱭᱟ, ᱛᱚᱵᱮ ᱱᱤᱛᱚᱜ ᱜᱮ ᱡᱟᱥᱴ ᱦᱮᱡ ᱦᱩᱭᱱᱟ ᱡᱷᱤ ᱛᱟᱠᱚ ᱚᱲᱟᱜ ᱠᱷᱚᱱ, ᱟᱨ ᱟᱹᱰᱤ ᱵᱮᱥᱤ ᱫᱚ ᱵᱟᱭ ᱵᱟᱡᱟᱣ ᱠᱟᱱᱟ, 8 ᱜᱮ ᱵᱟᱡᱟᱜ ᱠᱟᱱᱟ, ᱞᱮᱠᱤᱱ ᱦᱮᱡ ᱦᱮᱡ ᱛᱮ ᱫᱟᱠᱟ ᱠᱚ ᱡᱚᱢ ᱵᱟᱲᱟ ᱦᱩᱭᱱᱟ ᱥᱮ, ᱛᱚ ᱰᱮᱨᱤ ᱧᱚᱜ ᱮᱱᱟ, ᱵᱟᱠᱷᱟᱱ ᱟᱨᱦᱚᱸ ᱞᱚᱜᱚᱱ ᱜᱮᱞᱮ ᱦᱮᱡ ᱠᱚᱜᱼᱟ ᱦᱩᱱᱟᱹᱝ᱾ ᱛᱚ ᱴᱷᱤᱠ ᱜᱮᱭᱟ, ᱛᱚ ᱯᱷᱤᱨ ᱛᱮᱦᱮᱧᱟᱜ ᱵᱷᱤᱰᱤᱭᱳ ᱫᱚ ᱱᱤᱝᱠᱟᱹ ᱛᱟᱦᱮᱸ ᱠᱟᱱᱟ᱾ ᱛᱚ ᱴᱷᱤᱠ ᱜᱮᱭᱟ, ᱛᱚ ᱯᱷᱤᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱸ ᱠᱟᱱᱟ᱾ ᱡᱩᱫᱤ ᱵᱷᱤᱰᱤᱭᱳ ᱵᱚᱱ ᱠᱩᱥᱤᱭᱟᱜᱼᱟ ᱛᱚ ᱯᱷᱤᱨ ᱞᱟᱭᱤᱠ ᱠᱟᱜ ᱛᱟᱵᱚᱱ ᱯᱮ, ᱡᱩᱫᱤ ᱵᱟᱯᱮ ᱠᱩᱥᱤᱭᱟᱜᱼᱟ ᱛᱚ ᱰᱤᱥᱞᱟᱭᱤᱠ ᱠᱟᱜ ᱛᱟᱵᱚᱱ ᱯᱮ, ᱟᱨ ᱡᱩᱫᱤ ᱪᱮᱱᱮᱞ ᱨᱮᱯᱮ ᱱᱟᱣᱟ ᱠᱷᱟᱱ ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ᱾ ᱟᱹᱰᱤ ᱡᱟᱹᱥᱛᱤ ᱜᱮ ᱨᱮᱭᱟᱲ ᱠᱟᱱᱟ ᱟᱹᱛᱩ ᱨᱮ, ᱧᱮᱞᱮ ᱠᱟᱱ ᱜᱮᱭᱟ ᱯᱮ ᱥᱮ? ᱵᱟᱱᱫᱚᱨ ᱵᱮᱱᱟᱣ ᱠᱟᱱᱟ᱾ ᱢᱚᱛᱞᱚᱵ ᱦᱚᱨ ᱨᱮᱫᱚ ᱦᱚᱭ ᱵᱟᱡᱟᱜ ᱠᱟᱱ ᱜᱮᱭᱟ, ᱚᱲᱟᱜ ᱩᱛᱟᱹᱨ ᱨᱮᱫᱚ ᱩᱱᱟᱹᱜ ᱫᱚ ᱨᱮᱭᱟᱲ ᱵᱟᱭ ᱵᱩᱡᱷᱟᱹᱜ ᱠᱟᱱᱟ᱾ ᱴᱷᱤᱠ ᱜᱮᱭᱟ, ᱛᱚ ᱯᱷᱤᱨ ᱵᱟᱭ ᱵᱟᱭ, ᱟᱨ ᱥᱟᱹᱜᱩᱱ ᱧᱤᱫᱟᱹ ᱥᱟᱱᱟᱢ ᱠᱚᱜᱮ᱾